ᱱᱚᱰᱮ ᱫᱚ ᱟᱹᱰᱤ ᱚᱡᱚᱵ ᱜᱮᱭᱟ, ᱯᱩᱨᱟᱹ ᱯᱟᱜᱽᱞᱟ ᱩᱛᱟᱹᱨᱚᱜᱼᱟ ᱯᱮ᱾ ᱵᱟᱹᱧ ᱧᱟᱢ ᱠᱟᱱᱟ, ᱪᱮᱫ ᱪᱟᱭᱱᱤᱡᱽ ᱡᱚᱢᱟᱜ ᱡᱚᱢ ᱠᱟᱛᱮ ᱤᱧ ᱡᱟᱹᱯᱤᱫᱟ᱾ India. You know India? You don't know about India? India. Hindu? Hindu? China ᱤᱧᱤᱧ ᱦᱮᱡ ᱟᱠᱟᱱᱟ, ᱠᱤᱱᱛᱩ ᱯᱨᱚᱵᱞᱮᱢ ᱫᱚ ᱤᱱᱰᱤᱭᱟ ᱨᱮᱱ ᱤᱧᱟᱹᱜ ᱡᱟᱦᱟᱸ ᱵᱷᱤᱰᱤᱭᱳ ᱠᱚ ᱧᱮᱞᱟ, ᱩᱱᱠᱩᱣᱟᱜ ᱦᱩᱭᱩᱜ ᱠᱟᱱᱟ, ᱩᱱᱠᱩ ᱠᱚ ᱢᱮᱱᱟ ᱠᱚᱨᱳᱱᱟᱢ ᱟᱹᱜᱩ ᱛᱚᱨᱟᱭᱟ ᱯᱟᱞᱮᱫ᱾ ᱛᱚ ᱟᱹᱰᱤᱜᱟᱱ ᱡᱤᱱᱤᱥ ᱠᱚ ᱞᱟᱹᱭᱮᱜᱼᱟ᱾ ᱛᱚ ᱡᱟᱦᱟᱸ ᱟᱠᱟᱱ ᱜᱮ, ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱞᱟᱥᱴ ᱴᱟᱭᱤᱢ ᱡᱟᱦᱟᱸ ᱞᱮᱠᱟ ᱯᱮ ᱧᱮᱞ ᱞᱤᱫᱤᱧᱟ ᱠᱤ ᱪᱟᱝᱪᱩᱝ ᱥᱤᱴᱤ ᱥᱮᱱᱚᱜ ᱨᱮᱭᱟᱜ ᱛᱟᱦᱮᱸ ᱞᱮᱱᱟ, ᱪᱟᱝᱯᱚᱝ, ᱪᱟᱝᱪᱩᱝ, ᱪᱮᱫ ᱪᱟᱝᱪᱩᱝ, ᱚᱱᱠᱟ ᱢᱤᱫᱴᱟᱝ ᱥᱤᱴᱤ ᱢᱮᱱᱟᱜᱼᱟ᱾ ᱚᱱᱟ ᱧᱩᱛᱩᱢ ᱡᱟᱦᱟᱸ ᱟᱡᱤᱵᱟ, ᱚᱱᱟ ᱠᱷᱚᱱ ᱡᱟᱹᱥᱛᱤ ᱚᱱᱟ ᱡᱟᱦᱟᱸ ᱥᱤᱴᱤᱧ ᱥᱮᱱᱚᱜ ᱠᱟᱱᱟ, ᱚᱱᱟ ᱟᱡᱤᱵᱟ᱾ ᱢᱟᱱᱮ ᱟᱹᱰᱤ ᱤᱱᱴᱟᱨᱮᱥᱴᱤᱝ ᱡᱤᱱᱤᱥ ᱢᱮᱱᱟᱜᱼᱟ ᱚᱸᱰᱮ᱾ ᱴᱨᱮᱱ ᱞᱟᱭᱤᱱ ᱚᱲᱟᱜ ᱵᱷᱤᱛᱨᱤ ᱛᱮ ᱥᱮᱱᱚᱜ ᱠᱟᱱᱟ, ᱡᱟᱦᱟᱸ ᱞᱮᱠᱟ ᱵᱷᱤᱰᱤᱭᱳ ᱠᱚᱨᱮ ᱯᱮ ᱧᱮᱞ ᱟᱠᱟᱫ, ᱚᱱᱟ ᱥᱤᱴᱤ ᱱᱟᱦᱟᱜ ᱤᱧ ᱥᱮᱱᱚᱜ ᱠᱟᱱᱟ᱾ ᱛᱚ ᱱᱚᱰᱮ ᱦᱩᱰᱤᱧ ᱦᱩᱰᱤᱧ ᱨᱩᱢ ᱤᱧ ᱦᱟᱛᱟᱣ ᱞᱮᱫᱼᱟ ᱦᱚᱞᱟ, ᱡᱟᱦᱟᱸ ᱞᱮᱠᱟ ᱞᱟᱥᱴ ᱵᱷᱤᱰᱤᱭᱳ ᱯᱮ ᱧᱮᱞ ᱞᱮᱫᱼᱟ, ᱛᱚ ᱤᱧ ᱴᱨᱮᱱ ᱢᱤᱥ ᱞᱮᱱᱟ᱾ ᱛᱚ ᱱᱚᱣᱟ ᱨᱩᱢ ᱵᱟᱠᱷᱨᱟᱧ ᱮᱢ ᱞᱮᱫᱼᱟ SU1, ᱟᱨ ᱛᱟᱨᱯᱚᱨᱮ ᱛᱮᱦᱮᱧ ᱤᱧ ᱰᱤᱥᱟᱭᱤᱰ ᱟᱠᱟᱫ ᱱᱤᱛᱚᱝ ᱟᱨ ᱫᱩᱥᱨᱟ ᱴᱤᱠᱤᱴ ᱛᱤᱧ ᱢᱟ ᱢᱮᱱᱟᱜ ᱜᱮᱭᱟ, ᱥᱮᱱᱚᱜ ᱟᱹᱱᱟᱹᱧ᱾ ᱛᱚ ᱱᱚᱣᱟ ᱢᱤᱫᱴᱟᱝ ᱧᱮᱞ ᱯᱮ, ᱪᱟᱝ ᱦᱩᱣᱟ, ᱱᱚᱣᱟ ᱫᱚ ᱠᱚᱞᱜᱮᱴ ᱞᱮᱠᱟ ᱧᱮᱞᱚᱜ ᱠᱟᱱᱟ, ᱢᱮᱱᱠᱷᱟᱱ ᱱᱚᱣᱟ ᱫᱚ ᱪᱟᱝ ᱦᱩᱣᱟ ᱚᱞ ᱟᱠᱟᱱᱟ᱾ ᱦᱩᱰᱤᱧ ᱦᱩᱰᱤᱧᱟᱜ DSL ᱠᱷᱩᱞᱟᱹᱣ ᱞᱮᱠᱟ ᱠᱚᱞᱜᱮᱴ ᱱᱚᱣᱟ ᱠᱚ ᱮᱢᱟᱜ ᱫᱤᱧ ᱛᱟᱦᱮᱸᱫ, ᱛᱚ ᱤᱱᱴᱟᱨᱮᱥᱴᱤᱝ ᱛᱟᱦᱮᱸ ᱞᱮᱱᱟ, ᱛᱚ ᱫᱮᱠᱷᱟᱣᱟᱫ ᱯᱮᱭᱟᱹᱧ᱾ ᱛᱚ ᱱᱤᱛᱚᱝ ᱵᱚᱱ ᱚᱰᱚᱠᱚᱜᱼᱟ ᱪᱟᱝᱪᱩᱝ ᱵᱟᱠᱷᱨᱟ, ᱪᱟᱝᱪᱩᱝ ᱚᱱᱟ ᱥᱤᱴᱤ ᱵᱟᱠᱷᱨᱟ᱾ ᱛᱚ ᱨᱩᱢ ᱦᱩᱰᱤᱧ ᱦᱩᱰᱤᱧᱟᱜ ᱛᱟᱦᱮᱸ ᱞᱮᱱᱟ, ᱱᱤᱛᱚᱝ ᱡᱚᱢ ᱦᱚᱸ ᱟᱹᱣᱨᱤᱧ ᱡᱚᱢᱟ, 12 ᱵᱟᱡᱟᱜ ᱠᱟᱱᱟ᱾ ᱛᱚ ᱱᱤᱛᱚᱝ ᱤᱧ ᱚᱰᱚᱠᱚᱜᱼᱟ, 12:50 ᱨᱮ ᱛᱤᱧ ᱴᱨᱮᱱ ᱢᱮᱱᱟᱜᱼᱟ᱾ ᱛᱚ ᱚᱱᱟᱜᱮ ᱫᱮᱞᱟ ᱵᱚᱱ ᱥᱮᱱ ᱞᱮᱱ ᱜᱮᱵᱚᱱ᱾ ᱟᱹᱰᱤ ᱤᱱᱴᱟᱨᱮᱥᱴᱤᱝ ᱥᱤᱴᱤ ᱱᱟᱦᱟᱜ ᱢᱟᱲᱟᱝ ᱥᱮᱫ ᱦᱤᱡᱩᱜ ᱞᱟᱹᱜᱤᱫ, ᱚᱱᱟ ᱠᱷᱟᱹᱛᱤᱨ ᱡᱟᱦᱟᱸ ᱠᱟᱱ ᱜᱤᱧ ᱢᱮᱱᱮᱫᱼᱟ ᱥᱮᱱᱚᱜ ᱜᱤᱭᱟᱹᱧ᱾ ᱠᱤᱪᱷᱩ ᱮᱨᱤᱭᱟ ᱨᱤᱧ ᱛᱟᱦᱮᱱ ᱠᱟᱱ ᱛᱟᱦᱮᱸᱫ, ᱱᱚᱝᱠᱟ ᱠᱟᱹᱴᱤᱡ ᱠᱟᱹᱴᱤᱡ ᱱᱚᱰᱮ ᱴᱳᱴᱳ ᱢᱮᱱᱟᱜᱼᱟ, ᱧᱮᱞ ᱯᱮ, ᱡᱟᱦᱟᱸ ᱫᱚ ᱱᱚᱰᱮᱱᱟᱜ ᱟᱹᱰᱤ ᱠᱟᱹᱴᱤᱡ ᱠᱟᱹᱴᱤᱡ ᱴᱳᱴᱳ ᱠᱟᱱᱟ᱾ ᱟᱨ ᱱᱚᱰᱮ ᱦᱚᱸ ᱧᱮᱞ ᱯᱮ ᱴᱳᱴᱳ ᱢᱮᱱᱟᱜᱼᱟ᱾ ᱛᱚ ᱥᱟᱭᱠᱮᱞ ᱨᱤᱠᱥᱟ ᱡᱟᱦᱟᱸ ᱢᱮᱱᱟᱜᱼᱟ, ᱥᱠᱩᱴᱟᱨ ᱟᱨ ᱴᱳᱴᱳ ᱨᱮᱭᱟᱜ ᱤᱭᱩᱡᱽ ᱱᱚᱰᱮ ᱟᱹᱰᱤ ᱜᱟᱱ ᱠᱚ ᱠᱚᱨᱟᱣᱟ᱾ ᱟᱨ ᱟᱹᱰᱤ ᱞᱳᱠᱟᱞ ᱮᱨᱤᱭᱟ ᱨᱤᱧ ᱛᱟᱦᱮᱸ ᱞᱮᱱᱟ, ᱱᱚᱝᱠᱟ ᱟᱯᱟᱨᱴᱢᱮᱱᱴ ᱢᱮᱱᱟᱜᱼᱟ ᱯᱩᱨᱟᱹ ᱠᱷᱟᱹᱞᱤ ᱠᱷᱟᱹᱞᱤ᱾ ᱛᱚ ᱱᱚᱰᱮ ᱠᱷᱚᱱ ᱥᱴᱮᱥᱚᱱ ᱛᱟᱲᱟᱢ ᱛᱟᱲᱟᱢ ᱛᱮ ᱥᱮᱱᱚᱜ ᱦᱩᱭ ᱤᱧᱟ᱾ ᱱᱚᱣᱟ ᱜᱟᱹᱰᱤ ᱛᱮ ᱯᱷᱟᱭᱱᱟᱞᱤ ᱛᱮᱦᱮᱧ ᱤᱧ ᱴᱨᱟᱵᱷᱮᱞ ᱞᱟᱹᱜᱤᱫ᱾ ᱧᱮᱞᱮᱫᱼᱟ ᱯᱮ ᱦᱩᱰᱤᱧ ᱦᱩᱰᱤᱧ ᱴᱳᱴᱳ, ᱡᱟᱦᱟᱸ ᱫᱚ ᱛᱟᱭᱚᱢ ᱥᱮᱫ ᱨᱮ ᱮᱠᱪᱩᱭᱮᱞᱤ ᱱᱚᱣᱟ ᱵᱮᱜᱽ ᱫᱚᱦᱚ ᱵᱟᱠᱷᱨᱟ ᱢᱤᱫᱴᱟᱝ ᱡᱟᱭᱜᱟ ᱠᱚ ᱵᱮᱱᱟᱣ ᱟᱠᱟᱫᱼᱟ᱾ ᱛᱚ ᱪᱚᱞᱚ ᱫᱩᱲᱩᱵ ᱞᱮᱱ ᱜᱮᱵᱚᱱ᱾ ᱯᱷᱟᱭᱱᱟᱞᱤ ᱤᱧ ᱱᱤᱛᱚᱜ ᱫᱚᱧ ᱥᱮᱱᱚᱜ ᱠᱟᱱᱟ, ᱴᱳᱴᱳ ᱨᱤᱧ ᱫᱩᱲᱩᱵ ᱟᱠᱟᱱᱟ ᱟᱨ ᱥᱮᱴᱮᱨ ᱮᱱᱟ ᱥᱴᱮᱥᱚᱱ᱾ ᱛᱚ ᱱᱚᱣᱟ ᱵᱟᱠᱷᱨᱟᱧ ᱮᱢᱮᱜᱼᱟ 10 ᱭᱩᱣᱟᱱ, ᱡᱟᱦᱟᱸ ᱫᱚ 120 ᱴᱟᱠᱟ ᱦᱩᱭᱩᱜᱼᱟ᱾ ᱵᱟᱯᱮ ᱴᱷᱤᱠᱟᱹᱭᱟ ᱛᱤᱱ ᱡᱚᱠᱷᱟᱜ ᱫᱚ 120 ᱴᱟᱠᱟ ᱯᱮ ᱮᱢᱟ᱾ ᱥᱩᱨ ᱨᱮ ᱛᱟᱦᱮᱸ ᱞᱮᱱᱟ, ᱛᱟᱲᱟᱢ ᱠᱟᱛᱮᱧ ᱦᱤᱡᱩᱜᱼᱟ ᱤᱧ ᱢᱟ ᱵᱷᱟᱹᱵᱤᱭᱮᱫ ᱛᱟᱦᱮᱱ, ᱢᱟᱱᱮ ᱥᱤᱛᱩᱝ ᱮᱜᱼᱟ ᱩᱱᱟᱹᱜ ᱠᱚᱦᱚᱸ, ᱟᱨ ᱟᱹᱰᱤ ᱠᱟᱹᱴᱤᱡ 500, 1 ᱠᱤᱞᱳᱢᱤᱴᱟᱨ ᱜᱟᱱ ᱦᱩᱭᱩᱜ ᱛᱟᱦᱮᱸᱫ᱾ ᱟᱨ ᱱᱩᱠᱩ ᱜᱟᱹᱰᱤ ᱵᱟᱠᱷᱨᱟ ᱟᱨ ᱥᱟᱭᱠᱮᱞ ᱵᱟᱠᱷᱨᱟ ᱵᱷᱮᱜᱟᱨ ᱛᱮ ᱦᱚᱨ ᱠᱚ ᱵᱮᱱᱟᱣ ᱠᱟᱜᱼᱟ, ᱯᱷᱳᱨ ᱦᱩᱭᱞᱟᱨ ᱵᱟᱠᱷᱨᱟ ᱵᱷᱮᱜᱟᱨ ᱟᱨ ᱱᱩᱠᱩ ᱵᱟᱠᱷᱨᱟ ᱵᱷᱮᱜᱟᱨ, ᱟᱹᱰᱤ ᱜᱟᱱ ᱡᱟᱭᱜᱟ ᱨᱮ᱾ ᱡᱟᱦᱟᱸ ᱞᱮᱠᱟᱧ ᱞᱟᱹᱭ ᱞᱮᱜᱼᱟ, ᱱᱚᱣᱟ ᱮᱭᱟᱨᱯᱳᱨᱴ ᱫᱚ, ᱞᱟᱥᱴ ᱴᱟᱭᱤᱢ ᱡᱟᱦᱟᱸ ᱞᱮᱠᱟᱧ ᱞᱟᱹᱭ ᱞᱮᱜᱼᱟ, ᱱᱚᱣᱟ ᱨᱮᱞᱣᱮ ᱥᱴᱮᱥᱚᱱ ᱫᱚ ᱯᱩᱨᱟᱹ ᱮᱭᱟᱨᱯᱳᱨᱴ ᱞᱮᱠᱟ ᱢᱮᱱᱟᱜᱼᱟ᱾ ᱧᱮᱞ ᱯᱮ ᱛᱤᱱᱟᱹᱜ ᱢᱟᱨᱟᱝ ᱨᱮᱞᱣᱮ ᱥᱴᱮᱥᱚᱱ, ᱯᱩᱨᱟᱹ ᱮᱭᱟᱨᱯᱳᱨᱴ, ᱰᱤᱴᱳ ᱮᱭᱟᱨᱯᱳᱨᱴ᱾ ᱛᱚ ᱚᱱᱠᱟᱜᱮ ᱟᱹᱰᱤ ᱰᱷᱮᱨ ᱦᱚᱲ ᱵᱷᱤᱲ ᱢᱮᱱᱟᱜ ᱠᱚᱣᱟ᱾ ᱪᱚᱞᱚ ᱵᱚᱱ ᱥᱤᱨᱤᱭᱟᱞ ᱞᱮᱱ ᱜᱮᱵᱚᱱ᱾ ᱟᱹᱰᱤ ᱰᱷᱮᱨ ᱵᱮᱜᱽ ᱥᱟᱵ ᱠᱟᱛᱮ ᱩᱱᱟᱹᱜ ᱦᱟᱢᱟᱞᱟᱜ ᱦᱤᱡᱩᱜ ᱛᱮ ᱟᱹᱰᱤ ᱯᱨᱚᱵᱞᱮᱢ᱾ ᱟᱨ ᱤᱧᱟᱹᱜ ᱵᱚᱜᱤ ᱡᱟᱦᱟᱸ ᱢᱮᱱᱟᱜᱼᱟ, ᱟᱹᱰᱤ ᱯᱩᱨᱟᱹ ᱞᱟᱥᱴ ᱨᱮ ᱢᱮᱱᱟᱜᱼᱟ᱾ ᱴᱟᱭᱤᱢ ᱦᱚᱸ ᱦᱩᱭ ᱤᱫᱤᱜ ᱠᱟᱱᱟ, ᱛᱚ ᱥᱮᱴᱮᱨ ᱦᱩᱭ ᱠᱮᱜᱼᱟᱹᱧ᱾ ᱴᱨᱮᱱ ᱫᱚ ᱱᱚᱣᱟ ᱠᱟᱱᱟ᱾ ᱫᱮᱞᱟ ᱵᱚᱱ ᱵᱚᱞᱚ ᱞᱮᱱ ᱜᱮᱵᱚᱱ, 15 ᱱᱚᱢᱵᱚᱨ ᱵᱚᱜᱤ᱾ Excuse me. Where is 50? ᱱᱚᱝᱠᱟ ᱥᱤᱴ ᱨᱮ ᱦᱮᱡ ᱠᱟᱛᱮᱧ ᱫᱩᱲᱩᱵ ᱮᱱᱟ, ᱟᱨ ᱱᱚᱝᱠᱟ ᱠᱤᱪᱷᱩ ᱥᱤᱴ ᱢᱮᱱᱟᱜᱼᱟ᱾ ᱞᱟᱥᱴ ᱴᱟᱭᱤᱢ ᱡᱟᱦᱟᱸ ᱞᱮᱠᱟ ᱵᱩᱞᱮᱴ ᱴᱨᱮᱱ ᱵᱷᱤᱰᱤᱭᱳ ᱚᱠᱚᱭ ᱠᱚ ᱵᱟᱯᱮ ᱧᱮᱞ ᱟᱠᱟᱫ, ᱥᱮᱱ ᱠᱟᱛᱮ ᱯᱮ ᱧᱮᱞᱟ᱾ ᱱᱚᱣᱟ ᱠᱷᱚᱱ ᱟᱨᱦᱚᱸ ᱵᱮᱥ ᱵᱩᱞᱮᱴ ᱴᱨᱮᱱ ᱨᱮᱱᱟᱜ ᱵᱷᱤᱰᱤᱭᱳᱧ ᱵᱮᱱᱟᱣ ᱟᱠᱟᱫᱼᱟ, ᱟᱹᱰᱤ ᱤᱱᱴᱟᱨᱮᱥᱴᱤᱝ ᱴᱨᱮᱱ᱾ ᱟᱨ ᱱᱚᱝᱠᱟ ᱠᱤᱪᱷᱩ ᱴᱨᱮᱱ ᱢᱮᱱᱟᱜᱼᱟ᱾ ᱦᱟᱞᱟᱸᱠᱤ ᱤᱧ ᱫᱚ ᱵᱩᱞᱮᱴ ᱴᱨᱮᱱ ᱨᱮ ᱴᱨᱟᱵᱷᱮᱞᱤᱝ ᱱᱚᱣᱟ ᱢᱮᱥᱟ ᱠᱟᱛᱮ ᱯᱮ ᱫᱷᱟᱣ ᱯᱩᱱ ᱫᱷᱟᱣ ᱦᱩᱭᱮᱱᱟ ᱛᱤᱧ᱾ ᱟᱫᱚ ᱤᱧ ᱛᱮᱦᱮᱧ ᱤᱪᱪᱷᱟᱹ ᱛᱟᱦᱮᱸ ᱞᱮᱱᱟ ᱛᱤᱧ, ᱚᱱᱟ ᱛᱮᱦᱮᱧ ᱫᱚ ᱚᱱᱟ ᱱᱚᱨᱢᱟᱞ ᱴᱨᱮᱱ ᱛᱤᱧ ᱴᱨᱟᱵᱷᱮᱞ ᱠᱮᱫᱟ᱾ ᱱᱚᱨᱢᱟᱞ ᱢᱤᱱᱥ ᱫᱚ ᱪᱮᱫ, ᱡᱟᱦᱟᱸ ᱞᱮᱠᱟ ᱪᱟᱭᱱᱟ ᱨᱮᱱ ᱦᱚᱲ ᱡᱚᱠᱷᱚᱱ ᱵᱩᱞᱮᱴ ᱴᱨᱮᱱ ᱵᱟᱝ ᱛᱟᱦᱮᱸ ᱞᱮᱱᱟ, ᱪᱮᱫ ᱛᱮᱠᱚ ᱴᱨᱟᱵᱷᱮᱞᱮᱫ ᱛᱟᱦᱮᱸᱫ, ᱚᱱᱟ ᱜᱟᱹᱰᱤ, ᱢᱟᱱᱮ ᱟᱵᱚ ᱥᱮᱫ ᱨᱮ ᱡᱟᱦᱟᱸ ᱞᱮᱠᱟ ᱱᱚᱨᱢᱟᱞ ᱴᱨᱮᱱ ᱢᱮᱱᱟᱜᱼᱟ, ᱱᱚᱨᱢᱟᱞ ᱡᱮᱱᱟᱨᱮᱞ ᱴᱨᱮᱱ, ᱟᱨ normal speed train, super fast train, ᱚᱱᱠᱟᱱᱟᱜ ᱴᱨᱮᱱ ᱦᱚᱸ ᱱᱚᱰᱮ ᱢᱮᱱᱟᱜᱼᱟ, ᱰᱟᱵᱵᱟ ᱴᱨᱮᱱ᱾ ᱛᱚ ᱚᱱᱟᱛᱮ ᱴᱨᱟᱵᱷᱮᱞ ᱨᱮᱭᱟᱜ ᱛᱟᱦᱮᱸ ᱞᱮᱱᱟ ᱛᱤᱧ ᱯᱞᱟᱱ, ᱢᱮᱱᱠᱷᱟᱱ ᱴᱤᱠᱤᱴ ᱵᱟᱹᱧ ᱧᱟᱢ ᱞᱮᱜᱼᱟ᱾ ᱛᱚ ᱱᱮᱠᱥᱴ ᱴᱟᱭᱤᱢ ᱱᱟᱦᱟᱜ ᱚᱠᱟ ᱠᱷᱚᱱ ᱚᱠᱟ ᱱᱟᱦᱟᱜ ᱤᱧ ᱥᱮᱱᱚᱜᱼᱟ ᱱᱟᱦᱟᱜ, ᱚᱱᱟ ᱴᱨᱮᱱ ᱛᱮ ᱱᱟᱦᱟᱜ ᱤᱧ ᱥᱮᱱᱚᱜᱼᱟ᱾ ᱚᱱᱟ ᱴᱨᱮᱱ ᱨᱮᱦᱚᱸ ᱢᱤᱫ ᱫᱷᱟᱣ ᱵᱚᱱ ᱫᱩᱲᱩᱵ ᱵᱩᱡᱩᱜᱼᱟ ᱡᱮ ᱪᱟᱭᱱᱟ ᱨᱮ ᱪᱮᱫ ᱞᱮᱠᱟᱱᱟᱜ ᱴᱨᱮᱱ ᱠᱟᱱᱟ ᱚᱱᱟ ᱫᱚ᱾ ᱛᱚ ᱪᱚᱞᱚ ᱵᱚᱱ, ᱫᱟᱠᱟ ᱨᱮᱸᱜᱮᱡ ᱟᱠᱟᱫᱤᱧᱟ ᱟᱹᱰᱤ, ᱛᱚ ᱫᱟᱠᱟ ᱟᱹᱜᱩ ᱠᱟᱛᱮᱧ ᱡᱚᱢ ᱞᱮᱜᱮ᱾ ᱛᱚ ᱪᱟᱞᱟᱜ ᱵᱚᱱ, ᱫᱟᱠᱟ ᱵᱚᱱ ᱟᱹᱜᱩ ᱞᱮᱜᱮ, ᱡᱚᱢ ᱧᱚᱜᱟ ᱵᱚᱱ, ᱛᱟᱨᱯᱚᱨᱮ ᱡᱟᱭ ᱠᱤ ᱨᱮᱥᱴ ᱤᱧ ᱦᱟᱛᱟᱣᱟ᱾ ᱛᱚ ᱱᱚᱰᱮ ᱡᱚᱢᱟᱜ ᱤᱫᱤᱧ ᱦᱮᱡ ᱟᱠᱟᱱᱟ, ᱧᱮᱞ ᱯᱮ, ᱱᱚᱣᱟ ᱫᱚ 40 ᱭᱩᱣᱟᱱ ᱠᱚ ᱦᱟᱛᱟᱣᱟ, 40 ᱭᱩᱣᱟᱱ᱾ ᱟᱵᱚ ᱥᱮᱫᱟᱜ ᱴᱨᱮᱱ ᱨᱮ ᱡᱟᱦᱟᱸ ᱞᱮᱠᱟ ᱠᱚ ᱟᱹᱠᱷᱨᱤᱧᱟ ᱥᱮ ᱚᱱᱠᱟ ᱢᱮᱱᱟᱜᱼᱟ᱾ ᱥᱮ ᱛᱚ ᱱᱚᱣᱟ ᱫᱚ ᱨᱮᱥᱴᱩᱨᱮᱱᱴ ᱠᱟᱱᱟ, ᱱᱩᱠᱩ ᱡᱚᱛᱚ ᱦᱚᱲ ᱠᱚ ᱟᱹᱠᱷᱨᱤᱧᱮᱜᱼᱟ ᱱᱚᱰᱮ, ᱡᱟᱦᱟᱸ ᱞᱮᱠᱟ ᱞᱟᱥᱴ ᱴᱟᱭᱤᱢ ᱴᱨᱮᱱ ᱨᱮᱦᱚᱸᱧ ᱫᱮᱠᱷᱟᱣ ᱟᱠᱟᱫ ᱯᱮᱭᱟ᱾ ᱛᱚ ᱯᱩᱭᱥᱟᱹᱧ ᱮᱢᱟ ᱦᱟᱭ ᱨᱮᱜᱮ, ᱡᱚᱢ ᱞᱮᱜᱮ ᱵᱚᱱ, ᱟᱹᱰᱤ ᱵᱟᱭ ᱴᱷᱤᱠ ᱨᱮᱸᱜᱮᱡ ᱟᱠᱟᱫᱤᱧᱟ᱾ ᱦᱚᱞᱟ ᱟᱹᱭᱩᱵ ᱵᱟᱨᱜᱟᱨ ᱡᱟᱦᱟᱸᱧ ᱡᱚᱢ ᱞᱮᱜᱼᱟ ᱚᱱᱟ᱾ I am from India. You know India? You don't know about India? India? Hindu? Hindu? ᱛᱚ ᱮᱠᱪᱩᱭᱮᱞᱤ ᱪᱟᱭᱱᱟ ᱨᱮᱫᱚ ᱦᱤᱱᱫᱩ ᱢᱮᱱᱛᱮ ᱠᱚ ᱢᱮᱛᱟᱜᱼᱟ᱾ ᱤᱱᱰᱤᱭᱟ ᱠᱚ ᱢᱮᱛᱟ ᱠᱚ ᱠᱷᱟᱱ ᱫᱚ ᱵᱟᱯᱮ ᱥᱚᱢᱡᱷᱟᱹᱣ ᱦᱚᱪᱚ ᱠᱚᱣᱟ᱾ ᱤᱱᱰᱤᱭᱟ ᱫᱚ ᱟᱹᱰᱤ ᱠᱚᱢ ᱦᱚᱲ ᱠᱚ ᱵᱟᱲᱟᱭᱟ, ᱦᱤᱱᱫᱩ ᱠᱚ ᱞᱟᱹᱭᱟ, ᱦᱤᱱᱫᱩ᱾ Thank you, ᱫᱷᱚᱱᱭᱚᱵᱟᱫ᱾ ᱛᱚ ᱱᱚᱰᱮ ᱛᱤᱧ ᱡᱚᱢᱟᱜ ᱢᱮᱱᱟᱜᱼᱟ, ᱱᱚᱰᱮ ᱫᱟᱠᱟ ᱢᱮᱱᱟᱜ ᱧᱚᱜᱼᱟ, ᱱᱚᱰᱮ ᱫᱚ ᱥᱤᱢ ᱵᱤᱞᱤ ᱟᱨ ᱤᱭᱟᱹ ᱢᱮᱱᱟᱜᱼᱟ, ᱪᱮᱫ ᱠᱚ ᱢᱮᱛᱟᱜᱟᱜᱼᱟ, ᱥᱤᱢ ᱵᱤᱞᱤ ᱟᱨ ᱵᱤᱞᱟᱹᱛᱤ ᱛᱤᱠᱤ, ᱟᱨ ᱱᱚᱣᱟ ᱡᱤᱞ ᱛᱤᱠᱤ, ᱟᱹᱞᱩ ᱡᱟᱦᱟᱸ ᱠᱚ ᱢᱮᱥᱟ ᱟᱠᱟᱫᱼᱟ, ᱟᱨ ᱱᱚᱰᱮ ᱮᱠᱪᱩᱭᱮᱞᱤ ᱪᱮᱫ ᱠᱚᱵᱤ ᱟᱨ ᱜᱟᱡᱚᱨ ᱨᱮᱭᱟᱜ ᱥᱟᱞᱟᱫ ᱞᱮ ᱟᱹᱜᱩ ᱠᱮᱜᱼᱟ᱾ ᱢᱮᱱᱠᱷᱟᱱ ᱱᱚᱣᱟ ᱧᱮᱞᱮᱫᱼᱟ ᱯᱮ, ᱱᱚᱰᱮ ᱫᱚ ᱡᱚᱛᱚ ᱦᱚᱲ ᱡᱟᱯᱟᱱ ᱟᱨ ᱪᱟᱭᱱᱟ ᱨᱮᱫᱚ ᱱᱚᱣᱟ ᱥᱴᱤᱠ ᱛᱮᱠᱚ ᱡᱚᱢᱟ᱾ ᱛᱚ ᱱᱚᱣᱟ ᱥᱴᱤᱠ ᱛᱮᱫᱚ ᱪᱮᱫ ᱞᱮᱠᱟᱧ ᱡᱚᱢᱟ? ᱢᱤᱫᱴᱟᱝ ᱢᱤᱫᱴᱟᱝ ᱫᱟᱠᱟ ᱫᱚ ᱢᱟᱱᱮ ᱵᱤᱱᱟᱹ ᱛᱤ ᱛᱮ ᱡᱚᱢ ᱞᱮᱠᱷᱟᱱ ᱢᱟ ᱤᱧ ᱢᱟ ᱵᱤ ᱜᱮ ᱵᱟᱹᱧ ᱵᱩᱡᱷᱟᱹᱣᱟ᱾ ᱛᱚ ᱱᱚᱣᱟ ᱥᱴᱤᱠ ᱟᱨᱦᱚᱸ ᱪᱟᱢᱚᱪ ᱛᱮ ᱡᱚᱢ ᱦᱚᱸ ᱵᱟᱹᱧ ᱠᱩᱥᱤᱭᱟᱜᱼᱟ ᱤᱧ ᱫᱚ᱾ ᱥᱴᱤᱠ ᱛᱮ ᱪᱮᱫ ᱞᱮᱠᱟᱧ ᱡᱚᱢᱟ? ᱪᱟᱢᱚᱪ ᱫᱚ ᱠᱷᱟᱱ ᱢᱤᱫᱴᱟᱝ ᱥᱯᱩᱱ ᱛᱮᱫᱚ ᱴᱷᱤᱠ ᱜᱮᱭᱟ, ᱵᱟᱴ ᱱᱚᱣᱟ ᱛᱮᱫᱚ ᱪᱮᱫ ᱞᱮᱠᱟᱧ ᱡᱚᱢᱟ? ᱟᱯᱮ ᱚᱠᱚᱭ ᱠᱚ ᱱᱚᱣᱟ ᱛᱮ ᱡᱚᱢ ᱯᱮ ᱵᱟᱲᱟᱭᱟ? ᱫᱟᱠᱟ, ᱚᱱᱟ ᱦᱚᱸ ᱱᱩᱰᱞᱥ ᱠᱚᱫᱚ ᱴᱷᱤᱠ ᱜᱮᱭᱟ, ᱭᱟ ᱢᱮᱜᱤ ᱯᱷᱮᱜᱤ ᱠᱚᱫᱚ, ᱵᱟᱴ ᱧᱮᱞ ᱞᱮᱜᱤᱧ, ᱡᱚᱢ ᱞᱮᱜᱤᱧ ᱪᱮᱫ ᱞᱮᱠᱟ ᱵᱩᱡᱷᱟᱹᱜ ᱠᱟᱱᱟ᱾ ᱮᱠᱪᱩᱭᱮᱞᱤ ᱤᱧ ᱫᱚᱧ ᱟᱹᱜᱩ ᱟᱠᱟᱫᱼᱟ ᱪᱟᱢᱚᱪ ᱠᱚᱭ ᱠᱟᱛᱮ, ᱚᱱᱟ ᱠᱷᱟᱹᱛᱤᱨ᱾ ᱛᱚ ᱟᱹᱰᱤ ᱟᱹᱰᱤ ᱡᱟᱭᱜᱟ ᱨᱮᱫᱚ ᱵᱟᱭ ᱴᱷᱤᱠ ᱜᱮᱭᱟ, ᱪᱚᱲᱟᱜᱼᱟ, ᱛᱤᱠᱤ ᱛᱤᱠᱤ ᱵᱩᱡᱷᱟᱹᱜ ᱠᱟᱱᱟ, ᱢᱮᱱᱠᱷᱟᱱ ᱦᱟᱲᱦᱟᱫ ᱩᱱᱟᱹᱜ ᱵᱟᱹᱱᱩᱜ ᱟᱹᱱᱤᱡ᱾ ᱱᱚᱰᱮ ᱫᱚ ᱦᱟᱲᱦᱟᱫ ᱦᱟᱞᱟ ᱜᱮ ᱡᱟᱹᱥᱛᱤ ᱠᱚ ᱡᱚᱢᱟ, ᱦᱮᱲᱮᱢ ᱦᱚᱸ ᱵᱟᱹᱱᱩᱜ ᱟᱹᱱᱤᱡ᱾ ᱡᱟᱦᱟᱸ ᱦᱮᱲᱮᱢ ᱛᱟᱦᱮᱸ ᱠᱚᱜ ᱠᱷᱟᱱ ᱵᱟᱹᱧ ᱡᱚᱢ ᱫᱟᱲᱮ ᱠᱮᱭᱟ᱾ ᱛᱚ ᱡᱚᱢ ᱠᱟᱜ ᱨᱮᱜᱮ᱾ ᱮᱠᱪᱩᱭᱮᱞᱤ ᱱᱤᱛᱚᱜ ᱵᱮᱨᱮᱫ ᱮᱱᱟᱹᱧ, ᱵᱮᱨᱮᱫ ᱠᱟᱛᱮ ᱡᱟᱹᱯᱤᱫ ᱞᱮᱭᱟᱹᱧ, ᱫᱟᱠᱟ ᱡᱚᱢ ᱠᱟᱛᱮ ᱯᱩᱨᱟᱹ ᱡᱟᱹᱯᱤᱫ ᱞᱮᱭᱟᱹᱧ, 3 ᱜᱷᱚᱱᱴᱟ ᱜᱟᱱᱤᱧ ᱡᱟᱹᱯᱤᱫ ᱞᱮᱭᱟ᱾ ᱡᱟᱹᱯᱤᱫ ᱠᱟᱛᱮ ᱵᱮᱨᱮᱫ ᱮᱱᱟᱹᱧ ᱱᱤᱛᱚᱜ, ᱪᱮᱫᱟᱜ ᱥᱮ ᱤᱧ ᱢᱟ ᱚᱞᱨᱮᱰᱤ ᱵᱩᱞᱮᱴ ᱴᱨᱮᱱ ᱨᱤᱧ ᱴᱨᱟᱵᱷᱮᱞᱤᱝ ᱦᱩᱭ ᱟᱠᱟᱫᱼᱟ ᱥᱮ ᱢᱟᱲᱟᱝ, ᱛᱚ ᱚᱱᱟ ᱠᱷᱟᱹᱛᱤᱨ ᱛᱮᱦᱮᱧ ᱨᱮᱭᱟᱜ ᱴᱚᱯᱤᱠ ᱫᱚ ᱴᱨᱮᱱ ᱨᱮᱭᱟᱜ ᱫᱚ ᱵᱟᱝ ᱛᱟᱦᱮᱸ ᱞᱮᱱᱟ᱾ ᱛᱚ ᱮᱱᱛᱮ ᱨᱮᱦᱚᱸ ᱴᱨᱮᱱ ᱢᱮᱱ ᱠᱮᱜ ᱟᱹᱧ ᱠᱟᱹᱴᱤᱡ ᱤᱧ ᱩᱫᱩᱜ ᱟᱠᱚᱣᱟ᱾ ᱛᱚ ᱱᱚᱛᱮ ᱨᱮ ᱧᱮᱞ ᱢᱮ, ᱴᱨᱮᱱ ᱢᱮᱱᱟᱜᱼᱟ, ᱱᱚᱛᱮ ᱨᱮ ᱱᱚᱝᱠᱟ ᱴᱨᱮᱱ ᱢᱮᱱᱟᱜᱼᱟ, ᱱᱚᱣᱟ ᱫᱚ ᱴᱨᱮᱱ ᱠᱟᱱᱟ᱾ ᱛᱚ ᱚᱞᱢᱳᱥᱴ ᱡᱟᱦᱟᱸᱭ ᱠᱚ ᱤᱧᱟᱹᱜ ᱵᱩᱞᱮᱴ ᱴᱨᱮᱱ ᱨᱮᱭᱟᱜ ᱵᱷᱤᱰᱤᱭᱳ ᱵᱟᱯᱮ ᱧᱮᱞ ᱟᱠᱟᱫ, ᱪᱮᱱᱮᱞ ᱨᱮ ᱢᱮᱱᱟᱜ ᱜᱮᱭᱟ, ᱥᱮᱱ ᱠᱟᱛᱮ ᱯᱮ ᱧᱮᱞ ᱫᱟᱲᱮᱭᱟᱜᱼᱟ᱾ ᱢᱮᱱᱠᱷᱟᱱ ᱱᱚᱣᱟ ᱴᱨᱮᱱ ᱨᱮᱫᱚ ᱪᱮᱫ ᱞᱮᱠᱟ ᱨᱮ ᱪᱚ ᱱᱚᱰᱮ ᱠᱟᱹᱴᱤᱡ ᱦᱚᱲ ᱮᱠᱥᱴᱨᱟ ᱠᱚ ᱫᱮᱡ ᱟᱠᱟᱱ ᱜᱮᱭᱟ, ᱥᱤᱴ ᱡᱟᱦᱟᱸᱭᱟᱜ ᱵᱟᱹᱱᱩᱜᱼᱟ ᱩᱱᱠᱩ ᱦᱚᱸᱠᱚ ᱫᱮᱡ ᱟᱠᱟᱱᱟ᱾ ᱛᱚ ᱱᱚᱰᱮ ᱯᱮ ᱧᱮᱞ ᱫᱟᱲᱮᱭᱟᱠᱚ ᱠᱟᱱᱟ, ᱱᱚᱰᱮ ᱛᱤᱸᱜᱩ ᱟᱠᱟᱱᱟ ᱠᱚ ᱡᱚᱛᱚ ᱤᱭᱟᱹ ᱥᱩᱨ ᱨᱮ, ᱟᱵᱚ ᱥᱮᱫ ᱨᱮ ᱡᱟᱦᱟᱸ ᱞᱮᱠᱟ ᱠᱚ ᱛᱤᱸᱜᱩᱱᱟ ᱚᱱᱠᱟ᱾ ᱱᱚᱰᱮ ᱦᱚᱸ ᱠᱤᱪᱷᱩ ᱜᱟᱱ ᱦᱚᱲ ᱠᱚ ᱛᱤᱸᱜᱩ ᱟᱠᱟᱱᱟ, ᱥᱚᱨᱤ᱾ ᱛᱚ ᱱᱚᱝᱠᱟ ᱫᱚ ᱯᱷᱟᱥᱴ ᱴᱟᱭᱤᱢ ᱤᱧ ᱧᱮᱞᱮᱜᱼᱟ ᱱᱚᱣᱟ ᱫᱚ᱾ ᱛᱚ ᱪᱮᱫ ᱞᱮᱠᱟ ᱨᱮ ᱚᱱᱠᱟ ᱵᱟᱹᱧ ᱵᱟᱲᱟᱭᱟ᱾ ᱛᱚ ᱡᱟᱦᱟᱸ ᱠᱟᱱ ᱜᱮ ᱟᱠᱚᱣᱟᱜ ᱠᱟᱱᱴᱨᱤ ᱠᱟᱱᱟ ᱟᱵᱚ ᱥᱮᱫ ᱞᱮᱠᱟ᱾ ᱛᱚ ᱟᱹᱰᱤ ᱢᱟᱣᱩᱱᱴᱮᱱ ᱠᱚ, ᱤᱧ ᱢᱟ ᱠᱩᱠᱢᱩᱧ ᱧᱮᱞᱮᱜᱼᱟ ᱡᱮ ᱤᱧ ᱫᱚ ᱯᱩᱨᱟᱹ ᱯᱟᱨᱚᱢ ᱠᱟᱛᱮᱧ ᱥᱮᱱᱚᱜ ᱠᱟᱱᱟ, ᱜᱟᱰᱟ ᱠᱚ, ᱵᱩᱨᱩ ᱠᱚ, ᱫᱷᱤᱨᱤ ᱠᱚ, ᱱᱟᱛᱮ ᱫᱚ ᱡᱟᱹᱯᱤᱫ ᱟᱠᱟᱫ ᱟᱹᱧ ᱯᱩᱨᱟᱹ ᱴᱨᱮᱱ ᱨᱮ᱾ ᱛᱚ ᱫᱮᱞᱟ ᱵᱚᱱ ᱥᱮᱴᱮᱨ ᱞᱮᱱ ᱜᱮᱵᱚᱱ ᱟᱨ 10 ᱢᱤᱱᱤᱴ ᱨᱮᱵᱚᱱ ᱥᱮᱴᱮᱨᱚᱜ ᱠᱟᱱᱟ᱾ ᱦᱮᱸ, ᱤᱧᱤᱧ ᱥᱮᱴᱮᱨᱮᱱᱟ ᱪᱤᱝᱪᱚᱝ ᱨᱮᱞᱣᱮ ᱥᱴᱮᱥᱚᱱ, ᱵᱟᱦᱨᱮ ᱛᱤᱧ ᱚᱰᱚᱠ ᱮᱱᱟ᱾ ᱟᱨ ᱱᱤᱛᱚᱝ ᱴᱮᱠᱥᱤ ᱥᱟᱵ ᱤᱧ ᱥᱮᱱᱚᱜ ᱠᱟᱱᱟ, ᱦᱳᱴᱮᱞ ᱠᱚᱧ ᱵᱩᱠ ᱟᱠᱟᱫᱼᱟ ᱱᱟᱦᱟᱜ ᱵᱟᱦᱨᱮ᱾ ᱱᱚᱰᱮ ᱠᱷᱚᱱ ᱢᱟ ᱱᱟᱦᱟᱜ ᱵᱟᱦᱨᱮ ᱵᱷᱤᱭᱩ ᱵᱟᱹᱧ ᱫᱮᱠᱷᱟᱣ ᱫᱟᱲᱮᱭᱟᱯᱮᱭᱟ, ᱢᱮᱱᱠᱷᱟᱱ ᱦᱚᱨ ᱨᱮ ᱥᱮᱱᱚᱜ ᱡᱚᱠᱷᱚᱱ ᱤᱧ ᱫᱮᱠᱷᱟᱣ ᱟᱯᱮᱭᱟ ᱪᱮᱫ ᱞᱮᱠᱟ ᱪᱤᱝᱪᱚᱝ ᱥᱤᱴᱤ ᱢᱮᱱᱟᱜᱼᱟ᱾ ᱛᱮᱦᱮᱧ ᱠᱷᱚᱱ ᱪᱤᱝᱪᱚᱝ ᱥᱤᱴᱤ ᱵᱚᱱ ᱮᱠᱥᱯᱞᱳᱨᱟ᱾ ᱟᱹᱰᱤ ᱜᱟᱱ ᱧᱩᱛᱩᱢᱤᱧ ᱟᱸᱡᱚᱢ ᱟᱠᱟᱫ ᱱᱚᱣᱟ ᱥᱤᱴᱤ ᱵᱟᱨᱮᱛᱮ᱾ ᱛᱚ ᱫᱮᱞᱟ ᱵᱚᱱ ᱥᱮᱱ ᱞᱮᱱ ᱜᱮᱵᱚᱱ, ᱴᱮᱠᱥᱤ ᱚᱠᱟᱨᱮ ᱧᱟᱢᱚᱜ ᱠᱟᱱᱟ ᱧᱮᱞ ᱞᱮᱜᱤᱧ᱾ ᱪᱤᱝᱪᱚᱝ, ᱪᱤᱝᱪᱚᱝ᱾ ᱮᱠᱪᱩᱭᱮᱞᱤ ᱪᱚᱝᱪᱤᱝ ᱥᱤᱴᱤ ᱨᱤᱧ ᱥᱮᱴᱮᱨ ᱟᱠᱟᱱᱟ ᱱᱤᱛᱚᱝ᱾ ᱴᱮᱠᱥᱤᱧ ᱥᱟᱵ ᱠᱮᱜᱼᱟ, ᱡᱟᱦᱟᱸ ᱞᱮᱠᱟᱧ ᱞᱟᱹᱭᱟᱫ ᱯᱮᱭᱟ, ᱴᱮᱠᱥᱤ ᱥᱟᱵ ᱠᱟᱛᱮ ᱱᱤᱛᱚᱝ ᱤᱧ ᱥᱮᱱᱚᱜ ᱠᱟᱱᱟ ᱵᱟᱦᱨᱮ ᱥᱮᱫ, ᱦᱳᱴᱮᱞ ᱥᱮᱫ ᱛᱤᱧ᱾ ᱦᱳᱴᱮᱞ ᱤᱧ ᱵᱩᱠ ᱟᱠᱟᱫᱼᱟ ᱚᱱᱞᱟᱭᱤᱱ ᱨᱮ, trip.com ᱠᱷᱚᱱ᱾ ᱟᱨ ᱱᱤᱛᱚᱝ ᱦᱟᱸᱜ ᱵᱟᱦᱨᱮ ᱨᱮ ᱫᱷᱚᱨᱚ ᱯᱮ ᱧᱮᱞᱟ, ᱮᱠᱪᱩᱭᱮᱞᱤ ᱯᱩᱨᱟᱹ ᱵᱩᱨᱩ ᱮᱨᱤᱭᱟ ᱠᱟᱱᱟ ᱱᱚᱝᱠᱟ ᱫᱚ, ᱱᱚᱣᱟ ᱫᱚ ᱢᱟᱣᱩᱱᱴᱮᱱ ᱮᱨᱤᱭᱟ ᱠᱟᱱᱟ᱾ ᱟᱨ ᱟᱹᱰᱤ ᱢᱟᱨᱟᱝ ᱢᱟᱨᱟᱝ ᱵᱤᱞᱰᱤᱝ ᱢᱮᱱᱟᱜᱼᱟ᱾ ᱪᱟᱭᱱᱟ ᱨᱮᱭᱟᱜ ᱡᱚᱛᱚ ᱠᱷᱚᱱ ᱰᱮᱵᱷᱞᱚᱯ ᱥᱤᱴᱤ ᱱᱚᱝᱠᱟ ᱱᱚᱣᱟ ᱠᱚ ᱢᱮᱛᱟᱜᱟᱜᱼᱟ, ᱦᱟᱞᱟᱸᱠᱤ ᱥᱟᱝᱜᱷᱟᱭ ᱠᱚᱦᱚᱸ ᱢᱮᱱᱟᱜᱼᱟ, ᱮᱱᱛᱮ ᱨᱮᱦᱚᱸ ᱱᱚᱣᱟ ᱰᱮᱵᱷᱞᱚᱯ ᱥᱤᱴᱤ ᱠᱚ ᱢᱮᱛᱟᱜᱟᱜᱼᱟ᱾ ᱛᱚ ᱧᱮᱞ ᱞᱮᱜᱤᱧ ᱪᱮᱫ ᱞᱮᱠᱟ ᱡᱟᱭᱜᱟ ᱠᱟᱱᱟ᱾ ᱛᱚ ᱟᱹᱰᱤ ᱟᱡᱚᱵ ᱥᱤᱴᱤ ᱦᱚᱸᱠᱚ ᱞᱟᱹᱭᱟ᱾ ᱛᱚ ᱧᱮᱞ ᱞᱮᱜᱤᱧ ᱱᱟᱦᱟᱜ, ᱥᱮᱴᱮᱨ ᱞᱮᱱ ᱜᱤᱧ ᱦᱳᱴᱮᱞ ᱛᱮ, ᱛᱟᱨᱯᱚᱨᱮ ᱱᱟᱦᱟᱜ ᱵᱟᱦᱨᱮ ᱥᱮᱫ ᱱᱟᱦᱟᱜ ᱤᱧ ᱚᱰᱚᱠᱚᱜᱼᱟ ᱱᱟᱦᱟᱜ ᱫᱟᱬᱟ ᱵᱟᱲᱟ ᱵᱟᱠᱷᱨᱟ᱾ ᱟᱨ ᱧᱮᱞ ᱛᱤᱱᱟᱹᱜ ᱛᱮᱦᱮᱧ ᱤᱧ ᱫᱮᱠᱷᱟᱣ ᱫᱟᱲᱮᱭᱟᱯᱮ ᱠᱟᱱᱟ, ᱵᱟᱝᱠᱷᱟᱱ ᱜᱟᱯᱟ ᱠᱷᱚᱱ ᱱᱟᱦᱟᱜ ᱮᱠᱥᱯᱞᱳᱨ ᱨᱮᱵᱚᱱ ᱮᱦᱚᱵᱟ᱾ ᱵᱟᱴ ᱯᱷᱟᱥᱴ ᱤᱢᱯᱨᱮᱥᱚᱱ ᱢᱟ ᱟᱹᱰᱤ ᱵᱮᱥ ᱜᱮᱭᱟ, ᱪᱮᱫᱟᱜ ᱥᱮ ᱩᱱᱟᱹᱜ ᱱᱟᱯᱟᱭ ᱱᱟᱯᱟᱭ ᱵᱤᱞᱰᱤᱝ ᱠᱚ, ᱢᱟᱨᱟᱝ ᱢᱟᱨᱟᱝ ᱚᱲᱟᱜ ᱠᱚ ᱢᱮᱱᱟᱜᱼᱟ᱾ ᱛᱚ ᱫᱮᱞᱟ ᱵᱚᱱ, ᱴᱮᱠᱥᱤ ᱥᱟᱵ ᱟᱠᱟᱫᱟᱹᱧ, ᱦᱳᱴᱮᱞ ᱥᱮᱴᱮᱨ ᱞᱮᱱ ᱜᱤᱧ, ᱦᱳᱴᱮᱞ ᱜᱮ ᱪᱮᱫ ᱞᱮᱠᱟᱱᱟᱜ ᱮᱨᱤᱭᱟ ᱨᱤᱧ ᱧᱟᱢ ᱟᱠᱟᱫᱟ᱾ ᱛᱚ ᱱᱚᱰᱮ ᱴᱮᱠᱥᱤ ᱵᱟᱞᱟ ᱟᱬᱜᱚ ᱦᱚᱴᱚ ᱠᱟᱫᱤᱧᱟ᱾ ᱱᱚᱰᱮ ᱢᱟᱨᱟᱝ ᱢᱟᱨᱟᱝ ᱵᱤᱞᱰᱤᱝ ᱠᱚ ᱢᱮᱱᱟᱜᱼᱟ, ᱦᱚᱨ ᱠᱚ ᱟᱹᱰᱤ ᱱᱟᱯᱟᱭ ᱢᱮᱱᱟᱜᱼᱟ᱾ ᱛᱚ ᱱᱚᱣᱟ ᱫᱚ ᱦᱤᱞᱤ ᱮᱨᱤᱭᱟ ᱠᱟᱱᱟ ᱠᱟᱹᱴᱤᱡ, ᱦᱤᱞᱤ ᱢᱟᱱᱮ ᱵᱩᱨᱩ ᱮᱨᱤᱭᱟ ᱠᱟᱱᱟ, ᱵᱩᱨᱩ ᱮᱨᱤᱭᱟ ᱨᱮ ᱥᱤᱴᱤ ᱢᱮᱱᱟᱜᱼᱟ ᱱᱟᱦᱟᱜ᱾ ᱥᱤᱴᱤ ᱮᱠᱥᱯᱞᱳᱨ ᱢᱟ ᱱᱟᱦᱟᱜ ᱜᱟᱯᱟ ᱠᱷᱚᱱ ᱵᱚᱱ ᱮᱦᱚᱵᱟ᱾ ᱱᱤᱛᱚᱝ ᱢᱟᱲᱟᱝ ᱠᱟᱹᱢᱤ ᱢᱮᱱᱟᱜᱼᱟ, ᱦᱳᱥᱴᱮᱞ ᱤᱧ ᱯᱟᱱᱛᱮ ᱛᱤᱧᱟ, ᱦᱳᱥᱴᱮᱞ ᱚᱠᱟ ᱥᱮᱫ ᱨᱮ ᱢᱮᱱᱟᱜᱼᱟ, ᱦᱳᱴᱮᱞ ᱛᱤᱧ᱾ ᱟᱨ ᱱᱚᱰᱮ ᱮᱠᱪᱩᱭᱮᱞᱤ 6 ᱫᱤᱱ ᱦᱩᱭᱱᱟ ᱤᱱᱰᱤᱭᱟᱱ ᱡᱚᱢᱟᱜ ᱟᱹᱣᱨᱤᱧ ᱡᱚᱢᱟ᱾ ᱛᱚ ᱛᱮᱦᱮᱧ ᱫᱚ ᱢᱤᱫᱴᱟᱝ ᱤᱱᱰᱤᱭᱟᱱ ᱨᱮᱥᱴᱩᱨᱮᱱᱴ ᱤᱧ ᱥᱮᱱᱚᱜᱼᱟ ᱟᱨ ᱢᱤᱫᱴᱟᱝ ᱤᱢᱯᱚᱨᱴᱮᱱᱴ ᱠᱟᱛᱷᱟ ᱥᱮᱭᱟᱨ ᱨᱮᱭᱟᱜ ᱢᱮᱱᱟᱜᱼᱟ᱾ ᱛᱚ ᱟᱨᱟᱣᱩᱱᱰ ᱫᱷᱚᱨᱚ ᱮᱨᱤᱭᱟᱧ ᱫᱮᱠᱷᱟᱣ ᱟᱯᱮᱭᱟ᱾ ᱱᱚᱛᱮ ᱨᱮ ᱧᱮᱞ ᱯᱮ, ᱦᱚᱲ ᱠᱚᱠᱚ ᱛᱟᱲᱟᱢ ᱵᱟᱲᱟᱭᱟ᱾ ᱟᱨ ᱱᱚᱝᱠᱟ ᱠᱤᱪᱷᱩ ᱮᱨᱤᱭᱟ ᱢᱮᱱᱟᱜᱼᱟ᱾ ᱟᱨ ᱱᱚᱛᱮ ᱠᱷᱚᱱ ᱜᱟᱹᱰᱤ ᱦᱤᱡᱩᱜ ᱠᱟᱱᱟ᱾ ᱱᱚᱣᱟ ᱫᱚ ᱢᱮᱱ ᱥᱤᱴᱤ ᱥᱮᱱᱴᱟᱨ ᱛᱟᱞᱟ ᱨᱮᱜᱮ ᱦᱳᱥᱴᱮᱞ ᱤᱧ ᱦᱟᱛᱟᱣ ᱟᱠᱟᱫᱼᱟ ᱱᱟᱦᱟᱜ᱾ ᱱᱚᱣᱟ ᱵᱤᱞᱰᱤᱝ ᱨᱮ ᱚᱠᱟ ᱨᱮᱪᱚ ᱢᱮᱱᱟᱜ ᱛᱤᱧᱟ ᱨᱩᱢ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱮᱠᱪᱩᱭᱮᱞᱤ ᱦᱳᱴᱮᱞ ᱛᱤᱧ ᱦᱮᱡ ᱮᱱᱟ, ᱱᱚᱣᱟ ᱫᱚ ᱤᱧᱟᱹᱜ ᱨᱩᱢ ᱠᱟᱱᱟ᱾ ᱟᱨ ᱟᱹᱰᱤ ᱱᱟᱯᱟᱭ ᱨᱩᱢ ᱢᱮᱱᱟᱜᱼᱟ᱾ ᱛᱚ ᱱᱚᱣᱟ ᱨᱩᱢ ᱵᱟᱠᱷᱨᱟ 1200 ᱴᱟᱠᱟ ᱜᱟᱱᱤᱧ ᱮᱢᱮᱜᱼᱟ᱾ ᱵᱮᱰ ᱢᱮᱱᱟᱜᱼᱟ, ᱱᱚᱰᱮ ᱪᱟᱨᱡᱟᱨ ᱠᱚᱦᱚᱸ ᱠᱚ ᱮᱢ ᱟᱠᱟᱫᱼᱟ ᱱᱚᱰᱮ ᱪᱟᱨᱡᱽ ᱵᱟᱠᱷᱨᱟ᱾ ᱟᱨ ᱴᱚᱭᱞᱮᱴ, ᱞᱟᱴᱨᱤᱱ, ᱵᱟᱛᱷᱨᱩᱢ ᱱᱚᱨᱢᱟᱞ ᱡᱟᱦᱟᱸ ᱞᱮᱠᱟ ᱛᱟᱦᱮᱱᱟ, trip.com ᱠᱷᱚᱱᱤᱧ ᱵᱩᱠ ᱞᱮᱜᱼᱟ, ᱴᱨᱮᱱ ᱦᱚᱸ ᱚᱸᱰᱮ ᱠᱷᱚᱱ ᱜᱤᱧ ᱵᱩᱠ ᱞᱮᱜᱼᱟ᱾ ᱟᱨ ᱱᱚᱰᱮ ᱫᱚ ᱥᱟᱥᱛᱟ ᱛᱮᱜᱮ ᱪᱟᱭᱱᱟ ᱨᱮᱫᱚ ᱤᱱᱰᱤᱭᱟ ᱠᱷᱚᱱ ᱦᱚᱸ ᱠᱚᱢ ᱯᱨᱟᱭᱤᱥ ᱛᱮ ᱱᱚᱰᱮ ᱫᱚ ᱦᱳᱴᱮᱞ ᱧᱟᱢᱚᱜ ᱠᱟᱱᱟ᱾ ᱟᱨ ᱟᱹᱰᱤ ᱯᱷᱮᱥᱤᱞᱤᱴᱤ ᱵᱮᱥ ᱜᱮᱭᱟ, ᱥᱟᱯᱷᱟ ᱥᱩᱛᱨᱟᱹ ᱜᱮᱭᱟ᱾ ᱟᱨ ᱤᱧ ᱠᱤᱪᱷᱩ ᱫᱤᱱ ᱞᱟᱛᱟᱨ ᱨᱮᱜᱮ ᱚᱠᱴᱳᱯᱟᱥ ᱡᱚᱢ ᱠᱟᱛᱮ ᱵᱷᱤᱰᱤᱭᱳᱧ ᱯᱚᱠᱟᱣ ᱞᱮᱜᱼᱟ᱾ ᱛᱚ ᱟᱹᱰᱤ ᱜᱟᱱ ᱦᱚᱲ ᱠᱚ ᱠᱚᱢᱮᱱᱴ ᱮᱫ ᱛᱟᱦᱮᱸᱫ, "ᱵᱷᱟᱹᱭ, ᱠᱚᱨᱳᱱᱟ ᱟᱹᱜᱩ ᱠᱟᱛᱮ ᱟᱞᱚᱢ ᱦᱤᱡᱩᱜᱼᱟ ᱠᱤ ᱡᱟᱦᱟᱱᱟᱜ ᱜᱮ ᱚᱠᱴᱳᱯᱟᱥ ᱠᱚᱢ ᱡᱚᱢᱮᱫ ᱠᱚᱣᱟ᱾" ᱛᱚ ᱧᱮᱞ ᱯᱮ, ᱢᱤᱫᱴᱟᱝ ᱴᱨᱟᱵᱷᱮᱞᱤᱝ ᱤᱧ ᱛᱚ ᱡᱩᱫᱤ ᱤᱧ ᱡᱟᱦᱟᱱᱟᱜ ᱞᱳᱠᱟᱞ ᱡᱟᱭᱜᱟ ᱨᱤᱧ ᱥᱮᱱᱚᱜ ᱠᱟᱱᱟ, ᱚᱸᱰᱮᱱᱟᱜ ᱡᱚᱢ ᱧᱩ, ᱤᱧ ᱫᱚ ᱱᱚᱣᱟ ᱵᱟᱹᱧ ᱢᱮᱱᱟ ᱠᱤ ᱤᱧ ᱫᱚ ᱥᱮᱛᱟᱧ ᱡᱚᱢ ᱠᱚᱣᱟ, ᱵᱟᱴ ᱡᱚᱢ ᱧᱩ ᱴᱨᱟᱭ ᱱᱤᱦᱟᱹᱛᱤ ᱞᱟᱹᱠᱛᱤᱜ ᱠᱟᱱᱟ᱾ ᱟᱨ ᱚᱸᱰᱮᱱ ᱠᱚ ᱞᱳᱠᱟᱞ ᱦᱚᱲ ᱥᱟᱞᱟᱜ ᱢᱮᱥᱟ ᱞᱟᱹᱠᱛᱤᱜ ᱠᱟᱱᱟ᱾ ᱟᱹᱰᱤᱜᱟᱱ ᱦᱚᱲ ᱠᱚᱨᱳᱱᱟ ᱤᱫᱤ ᱠᱟᱛᱮ ᱟᱹᱰᱤᱜᱟᱱ ᱦᱚᱲ ᱪᱟᱭᱱᱟ ᱠᱚ ᱦᱮᱴᱟ, ᱦᱮᱴ ᱟᱭᱟ ᱠᱚ, ᱢᱮᱱᱠᱷᱟᱱ ᱚᱱᱠᱟ ᱫᱚ ᱱᱚᱰᱮ ᱫᱚ ᱪᱮᱫ ᱦᱚᱸ ᱵᱟᱝ ᱠᱟᱱᱟ᱾ ᱟᱠᱚᱣᱟᱜ ᱡᱚᱢ ᱧᱩ ᱠᱟᱱᱟ, ᱟᱠᱚᱣᱟᱜ ᱤᱭᱟᱹ ᱠᱟᱱᱟ᱾ ᱛᱷᱟᱭᱞᱮᱱᱰ ᱠᱚᱨᱮ ᱦᱚᱸᱠᱚ ᱡᱚᱢ ᱜᱮᱭᱟ ᱥᱮᱢ ᱡᱚᱢᱟᱜ ᱜᱮ᱾ ᱛᱚ ᱠᱳᱨᱳᱱᱟ ᱫᱚ ᱞᱮᱵ ᱠᱷᱚᱱ ᱚᱰᱚᱠ ᱞᱮᱱᱟ ᱴᱮᱥᱴᱤᱝ ᱡᱚᱠᱷᱚᱱ, ᱛᱚ ᱚᱱᱟ ᱫᱚ ᱟᱠᱚᱣᱟᱜ ᱛᱤᱨᱮ ᱵᱟᱹᱱᱩᱜ ᱟᱹᱱᱤᱡ ᱠᱤ ᱟᱠᱚᱣᱟᱜ ᱞᱳᱠᱟᱞ ᱯᱟᱵᱽᱞᱤᱠ ᱛᱤᱨᱮ ᱵᱟᱹᱱᱩᱜ ᱟᱹᱱᱤᱡ᱾ ᱟᱠᱚ ᱦᱚᱸᱛᱚ ᱡᱚᱠᱷᱚᱱ ᱠᱳᱨᱳᱱᱟ ᱦᱩᱭ ᱞᱮᱱᱟ, ᱟᱠᱚ ᱦᱚᱸᱛᱚ ᱠᱚ ᱦᱚᱭᱨᱟᱱ ᱞᱮᱱ ᱜᱮᱭᱟ, ᱟᱠᱚᱨᱮᱱ ᱦᱚᱲ ᱦᱚᱸᱠᱚ ᱜᱚᱡ ᱞᱮᱱ ᱜᱮᱭᱟ᱾ ᱚᱠᱚᱭ ᱪᱟᱦᱟᱣᱟ ᱠᱤ ᱱᱚᱝᱠᱟᱱ ᱡᱤᱱᱤᱥ ᱦᱩᱭᱩᱜ ᱢᱟ? ᱠᱤᱱᱛᱩ ᱚᱱᱟ ᱫᱚ ᱜᱚᱵᱷᱚᱨᱱᱢᱮᱱᱴ ᱨᱮᱭᱟᱜ ᱯᱨᱚᱵᱞᱮᱢ ᱠᱟᱱᱟ᱾ ᱜᱚᱵᱷᱚᱨᱱᱢᱮᱱᱴ ᱟᱠᱚᱣᱟᱜ ᱞᱮᱵ ᱭᱟ ᱟᱠᱚᱣᱟᱜ ᱢᱮᱰᱤᱠᱮᱞ ᱡᱟᱦᱟᱸ ᱛᱤᱱᱟᱹᱜ ᱤᱭᱟᱹ ᱚᱛᱷᱚᱨᱤᱴᱤ ᱛᱟᱠᱚ ᱢᱮᱱᱟᱜ ᱠᱚᱣᱟ᱾ ᱟᱨ ᱢᱤᱫᱴᱟᱝ ᱠᱟᱛᱷᱟ ᱦᱩᱭᱱᱟ, ᱪᱟᱭᱱᱟ ᱨᱮᱱ ᱦᱚᱲ ᱫᱚ ᱟᱹᱰᱤ ᱠᱚ ᱦᱮᱞᱯᱤᱝ ᱱᱮᱪᱟᱨ ᱜᱮᱭᱟ᱾ ᱦᱟᱞᱟᱸᱠᱤ ᱪᱟᱭᱱᱟ ᱵᱚᱨᱰᱟᱨ ᱤᱫᱤ ᱠᱟᱛᱮ ᱟᱹᱰᱤ ᱜᱟᱱ ᱯᱨᱚᱵᱞᱮᱢ ᱟᱵᱚᱣᱟᱜ ᱦᱩᱭᱩᱜ ᱜᱮᱭᱟ ᱛᱟᱞᱟ ᱛᱟᱞᱟ ᱨᱮ, ᱮᱱᱛᱮ ᱨᱮᱦᱚᱸ ᱟᱠᱚ ᱱᱚᱰᱮ ᱠᱚ ᱞᱳᱠᱟᱞ ᱦᱚᱲ ᱫᱚ ᱟᱹᱰᱤ ᱜᱟᱱ ᱠᱚ ᱦᱮᱞᱯᱤᱝ ᱱᱮᱪᱟᱨ ᱜᱮᱭᱟ, ᱵᱮᱥ ᱜᱮᱭᱟ ᱠᱚ, ᱨᱩᱞᱥ ᱠᱚ ᱯᱷᱳᱞᱳᱭᱟ, ᱟᱹᱰᱤ ᱜᱟᱱ ᱰᱮᱵᱷᱞᱚᱯ ᱜᱮᱭᱟ᱾ ᱛᱚ ᱚᱠᱟ ᱠᱟᱱᱴᱨᱤ ᱤᱫᱤ ᱠᱟᱛᱮ ᱟᱵᱚ ᱦᱮᱴ ᱟᱞᱚᱵᱚᱱ ᱫᱚᱦᱚᱭ ᱢᱟ, ᱟᱹᱲᱤᱥ ᱟᱞᱚᱵᱚᱱ ᱫᱚᱦᱚᱭ ᱢᱟ᱾ ᱡᱚᱛᱚ ᱠᱟᱱᱴᱨᱤ ᱜᱮ ᱵᱮᱥ ᱜᱮᱭᱟ, ᱡᱚᱛᱚ ᱠᱟᱱᱴᱨᱤ ᱨᱮᱱ ᱦᱚᱲ ᱠᱚ ᱵᱮᱥ ᱜᱮᱭᱟ, ᱠᱤᱱᱛᱩ ᱜᱚᱵᱷᱚᱨᱱᱢᱮᱱᱴ ᱪᱮᱫ ᱞᱮᱠᱟ ᱯᱚᱞᱤᱴᱤᱠᱥ ᱮᱫ ᱟᱭ ᱪᱮᱫ ᱵᱟᱝᱟ, ᱚᱱᱟ ᱠᱷᱟᱹᱛᱤᱨ ᱚᱱᱟ ᱵᱟᱠᱷᱨᱟ ᱛᱮ ᱞᱳᱠᱟᱞ ᱦᱚᱲ ᱵᱚᱱ ᱟᱹᱲᱤᱥ ᱟᱠᱚᱣᱟ, ᱮᱜᱮᱨ ᱠᱚᱣᱟ ᱵᱚᱱ, ᱚᱱᱟ ᱫᱚ ᱵᱷᱟᱹᱜᱤ ᱡᱤᱱᱤᱥ ᱫᱚ ᱵᱟᱝ ᱠᱟᱱᱟ᱾ ᱛᱚ ᱱᱤᱛᱚᱜ ᱱᱚᱰᱮ ᱥᱮᱴᱮᱨ ᱟᱠᱟᱱᱟᱹᱧ, ᱛᱚ ᱤᱧ ᱱᱤᱛᱚᱜ ᱤᱧ ᱥᱮᱱᱚᱜᱼᱟ ᱦᱳᱴᱮᱞ, ᱨᱮᱥᱴᱩᱨᱮᱱᱴ ᱤᱧ ᱥᱮᱱᱚᱜᱼᱟ, ᱤᱱᱰᱤᱭᱟᱱ ᱨᱮᱥᱴᱩᱨᱮᱱᱴ᱾ 6 ᱫᱤᱱ ᱜᱟᱱ ᱦᱩᱭᱱᱟ ᱡᱚᱢ ᱵᱟᱹᱧ ᱡᱚᱢ ᱟᱠᱟᱫᱼᱟ, ᱛᱚ ᱥᱮᱱ ᱠᱟᱛᱮᱧ ᱡᱚᱢ ᱧᱚᱜᱟ, ᱛᱟᱨᱯᱚᱨᱮ ᱤᱧ ᱨᱩᱣᱟᱹᱲ ᱦᱤᱡᱩᱜ ᱟᱹᱧ, ᱡᱤᱨᱟᱹᱣ ᱧᱚᱜᱚᱜ ᱟᱹᱧ ᱱᱟᱦᱟᱜ᱾ ᱛᱚ ᱫᱮᱞᱟ ᱵᱚᱱ ᱤᱱᱰᱤᱭᱟᱱ ᱨᱮᱥᱴᱩᱨᱮᱱᱴ ᱵᱚᱱ ᱯᱟᱸᱡᱟ ᱞᱮᱜᱮ᱾ ᱮᱠᱪᱩᱭᱮᱞᱤ ᱴᱮᱠᱥᱤ ᱥᱟᱵ ᱠᱟᱛᱮ ᱟᱨᱟᱣᱩᱱᱰ ᱜᱩᱜᱩᱞ ᱢᱮᱯ ᱧᱮᱞ ᱧᱮᱞ ᱛᱤᱧ ᱦᱮᱡ ᱮᱱᱟ, ᱤᱱᱰᱤᱭᱟᱱ ᱨᱮᱥᱴᱩᱨᱮᱱᱴ ᱤᱧ ᱯᱟᱸᱡᱟᱭᱮᱫᱼᱟ᱾ ᱛᱚ ᱱᱚᱣᱟ ᱥᱩᱨ ᱨᱮᱜᱮ ᱚᱠᱟ ᱨᱮᱪᱚ ᱢᱮᱱᱟᱜᱼᱟ ᱱᱟᱦᱟᱜ᱾ ᱟᱨ ᱱᱚᱰᱮ ᱟᱹᱰᱤ ᱜᱟᱱ ᱢᱟᱱᱮ ᱠᱚᱢᱯᱮᱨᱤᱡᱚᱱ ᱴᱩ ᱟᱫᱟᱨ ᱥᱤᱴᱤ ᱡᱟᱦᱟᱸ ᱛᱤᱱᱟᱹᱜ ᱤᱧ ᱫᱟᱬᱟ ᱟᱠᱟᱫᱼᱟ ᱤᱭᱟᱹ ᱨᱮ, ᱪᱟᱭᱱᱟ ᱨᱮ, ᱱᱚᱰᱮ ᱫᱚ ᱟᱹᱰᱤ ᱜᱟᱱ ᱵᱷᱤᱲ ᱜᱮᱭᱟ᱾ ᱚᱱᱟ ᱨᱮᱭᱟᱜ ᱨᱤᱡᱮᱱ ᱦᱚᱸ ᱱᱟᱦᱟᱜ ᱤᱧ ᱞᱟᱹᱭ ᱟᱯᱮᱭᱟ᱾ ᱟᱨ ᱱᱚᱰᱮ ᱩᱫᱽᱜᱟᱹᱨ ᱦᱚᱸ ᱥᱚᱠᱛᱚ ᱩᱫᱽᱜᱟᱹᱨ ᱠᱟᱱᱟ ᱯᱩᱨᱟᱹ, ᱢᱟᱱᱮ ᱦᱟᱱᱟ ᱥᱤᱴᱤ ᱠᱚᱫᱚ ᱵᱷᱮᱜᱟᱨ, ᱥᱤᱭᱟᱱ ᱠᱚᱨᱮ ᱫᱚ ᱯᱩᱨᱟᱹ ᱨᱮᱭᱟᱲ ᱜᱮ ᱛᱟᱦᱮᱸ ᱞᱮᱱᱟ, ᱢᱮᱱᱠᱷᱟᱱ ᱱᱚᱰᱮ ᱫᱚ ᱯᱩᱨᱟᱹ ᱩᱫᱽᱜᱟᱹᱨ ᱠᱟᱱᱟ ᱥᱚᱠᱛᱚ, ᱤᱱᱰᱤᱭᱟ ᱠᱷᱚᱱ ᱦᱚᱸ ᱡᱟᱹᱥᱛᱤ, ᱤᱱᱰᱤᱭᱟ ᱞᱮᱠᱟ᱾ ᱟᱫᱚ ᱛᱚ ᱫᱮᱞᱟ ᱵᱚᱱ ᱥᱮᱴᱮᱨ ᱞᱮᱱ ᱜᱮᱵᱚᱱ ᱤᱱᱰᱤᱭᱟ᱾ ᱛᱮᱦᱮᱧ ᱫᱚ ᱫᱟᱠᱟ ᱠᱚ ᱫᱟᱹᱞ ᱠᱚ ᱠᱟᱹᱴᱤᱡ ᱤᱧ ᱡᱚᱢ ᱧᱚᱜᱟ, ᱚᱱᱟᱜᱮ᱾ ᱤᱧ ᱡᱟᱦᱟᱸ ᱞᱮᱠᱟ ᱱᱤᱛᱚᱝ ᱤᱧ ᱵᱩᱡᱷᱟᱹᱣᱮᱫᱼᱟ, ᱤᱧ ᱨᱚᱲ ᱠᱟᱛᱮ ᱵᱟᱹᱧ ᱥᱚᱢᱡᱷᱟᱹᱣ ᱦᱚᱪᱚ ᱫᱟᱲᱮᱭᱟᱯᱮᱭᱟ᱾ 2 ᱜᱷᱚᱱᱴᱟ ᱦᱩᱭᱮᱱᱟ ᱤᱱᱰᱤᱭᱟᱱ ᱨᱮᱥᱴᱩᱨᱮᱱᱴ ᱤᱧ ᱯᱟᱸᱡᱟᱭᱮᱫᱼᱟ᱾ 2 ᱜᱷᱚᱱᱴᱟ ᱢᱟ ᱪᱷᱟᱲᱚ, 6 ᱫᱤᱱ ᱞᱟᱦᱟ ᱦᱚᱸ ᱚᱱᱠᱟ ᱜᱮ ᱢᱤᱫᱴᱟᱝ ᱤᱱᱰᱤᱭᱟᱱ ᱨᱮᱥᱴᱩᱨᱮᱱᱴ ᱯᱟᱸᱡᱟᱧ ᱥᱮᱱ ᱞᱮᱱᱟ ᱵᱟᱨ ᱫᱷᱟᱣ, ᱵᱟᱴ ᱤᱱᱰᱤᱭᱟᱱ ᱨᱮᱥᱴᱩᱨᱮᱱᱴ ᱵᱟᱹᱧ ᱧᱟᱢ ᱞᱮᱜᱼᱟ᱾ ᱢᱟᱱᱮ ᱨᱮᱸᱜᱮᱡ ᱛᱤᱧ ᱛᱟᱦᱮᱸᱭᱮᱱᱟ ᱟᱨ ᱡᱟᱦᱟᱱᱟᱜ ᱜᱮ ᱪᱟᱭᱱᱤᱡᱽ ᱠᱚ ᱡᱚᱢᱮᱫ ᱛᱟᱦᱮᱱᱤᱧ᱾ ᱛᱮᱦᱮᱧ ᱦᱚᱸ ᱚᱱᱠᱟ ᱜᱤᱧ ᱦᱮᱡ ᱮᱱᱟ ᱵᱚᱭᱦᱟ, ᱵᱷᱟᱹᱵᱤ ᱠᱮᱫᱟᱹᱧ ᱛᱮᱦᱮᱧ ᱤᱱᱰᱤᱭᱟᱱ ᱨᱮᱥᱴᱩᱨᱮᱱᱴ ᱤᱧ ᱧᱟᱢᱟ᱾ ᱛᱮᱦᱮᱧ ᱦᱚᱸ 2 ᱜᱷᱚᱱᱴᱟ ᱦᱩᱭᱮᱱᱟ ᱯᱟᱸᱡᱟᱭᱮᱫ ᱟᱹᱧ, ᱜᱩᱜᱩᱞ ᱨᱮ ᱮᱸᱰᱮ ᱜᱮ ᱫᱮᱠᱷᱟᱣᱮᱫᱼᱟ, ᱮᱸᱰᱮ ᱜᱮ ᱫᱮᱠᱷᱟᱣᱮᱫᱼᱟ, ᱮᱸᱰᱮ ᱜᱮ ᱵᱟᱹᱧ ᱧᱟᱢᱮᱫᱼᱟ᱾ ᱛᱚ 2 ᱜᱷᱚᱱᱴᱟ ᱠᱷᱚᱱᱤᱧ ᱯᱟᱸᱡᱟᱭᱮᱫᱼᱟ, ᱴᱷᱤᱠᱟᱹᱭ ᱯᱮ ᱪᱮᱫ ᱞᱮᱠᱟᱧ ᱯᱟᱸᱡᱟᱭᱮᱫᱼᱟ᱾ ᱱᱚᱰᱮ ᱫᱚ ᱟᱹᱰᱤ ᱚᱡᱚᱵ ᱜᱮᱭᱟ, ᱯᱩᱨᱟᱹ ᱯᱟᱜᱽᱞᱟ ᱩᱛᱟᱹᱨᱚᱜᱼᱟ ᱯᱮ᱾ ᱵᱟᱹᱧ ᱧᱟᱢ ᱠᱟᱱᱟ, ᱟᱫᱚ ᱪᱮᱫ ᱪᱟᱭᱱᱤᱡᱽ ᱡᱚᱢᱟᱜ ᱡᱚᱢ ᱠᱟᱛᱮ ᱜᱤᱧ ᱡᱟᱹᱯᱤᱫᱟ᱾ ᱠᱷᱟᱨᱟᱯ ᱮᱱᱟ ᱛᱤᱧ, ᱞᱟᱥᱴ ᱨᱮᱧ ᱦᱮᱡ ᱮᱱᱟ KFC chicken ᱡᱚᱢ᱾ ᱟᱨ ᱪᱮᱫ ᱦᱚᱸ ᱚᱯᱥᱚᱱ ᱵᱟᱹᱱᱩᱜ ᱟᱹᱱᱤᱡ, KFC ᱵᱟᱨᱜᱟᱨ ᱢᱤᱫᱴᱟᱝ ᱤᱧ ᱟᱹᱜᱩ ᱠᱮᱜᱼᱟ, ᱱᱚᱣᱟ ᱜᱮ ᱡᱚᱢ ᱠᱟᱛᱮ ᱵᱚᱦᱚᱜ ᱠᱚᱧ ᱴᱷᱟᱱᱰᱟᱭᱟ᱾ ᱟᱪᱪᱷᱟ, ᱟᱹᱰᱤ ᱜᱷᱟᱹᱲᱤᱡ ᱠᱷᱚᱱᱤᱧ ᱯᱟᱱᱛᱮᱭᱮᱜᱼᱟ, ᱟᱹᱰᱤ ᱜᱷᱟᱹᱲᱤᱡ ᱠᱷᱚᱱ, ᱟᱹᱰᱤ ᱜᱷᱟᱹᱲᱤᱡ ᱠᱷᱚᱱᱤᱧ ᱯᱟᱱᱛᱮᱭᱮᱜᱼᱟ ᱨᱮᱥᱴᱩᱨᱮᱱᱴ, ᱠᱤ ᱫᱟᱠᱟᱧ ᱡᱚᱢᱟ, ᱫᱟᱠᱟᱧ ᱡᱚᱢᱟ᱾ ᱵᱟᱴ ᱛᱮᱦᱮᱧ ᱯᱚᱨᱮ ᱠᱷᱚᱱ ᱫᱚ ᱟᱨ ᱵᱟᱹᱧ ᱯᱟᱱᱛᱮᱭᱟ᱾ ᱱᱚᱣᱟ ᱢᱮᱥᱟ ᱯᱩᱱ ᱫᱷᱟᱣ ᱜᱟᱱ ᱦᱩᱭᱮᱱᱟ ᱤᱧ ᱨᱮᱥᱴᱩᱨᱮᱱᱴ ᱤᱧ ᱯᱟᱸᱡᱟ ᱟᱠᱟᱫ, 2-3 ᱜᱷᱚᱱᱴᱟ ᱧᱤᱫᱟᱹ 11 ᱫᱷᱟᱹᱵᱤᱡ, ᱞᱟᱥᱴ ᱨᱮ ᱪᱮᱫ ᱦᱚᱸ ᱵᱟᱭ ᱧᱟᱢᱚᱜᱼᱟ, ᱞᱟᱥᱴ ᱨᱮ ᱱᱚᱝᱠᱟ ᱵᱚᱨᱜᱟᱨᱤᱧ ᱡᱚᱢᱟ, ᱡᱟᱦᱟᱱᱟᱜ ᱜᱤᱧ ᱡᱚᱢᱟ, ᱡᱟᱹᱯᱤᱫᱟᱹᱧ᱾ ᱛᱚ ᱴᱟᱭᱤᱢ ᱦᱚᱸ ᱴᱟᱭᱤᱢ ᱣᱮᱥᱴ, ᱱᱟᱛᱮ ᱞᱟᱸᱜᱟ ᱦᱚᱸ ᱞᱟᱸᱜᱟ ᱤᱧ ᱛᱟᱲᱟᱢ ᱛᱟᱲᱟᱢ ᱛᱮ, ᱱᱟᱛᱮ ᱯᱷᱳᱱ ᱪᱟᱨᱡᱽ ᱪᱟᱵᱟᱜ, ᱟᱨᱚ ᱨᱩᱢ ᱚᱠᱟ ᱥᱮᱫ ᱛᱮ ᱱᱤᱛᱚᱜ ᱤᱧ ᱨᱩᱣᱟᱹᱲᱟ, ᱚᱱᱟ ᱜᱮ ᱱᱟᱜ ᱤᱧ ᱩᱭᱦᱟᱹᱨᱮᱜᱼᱟ᱾ ᱛᱚ ᱵᱟᱦᱨᱮ ᱨᱮᱫᱚ ᱠᱟᱹᱴᱤᱡ ᱯᱨᱚᱵᱞᱮᱢ ᱧᱚᱜ ᱜᱮᱭᱟ, ᱢᱟᱱᱮ ᱪᱟᱭᱱᱟ ᱨᱮᱫᱚ ᱥᱯᱮᱥᱟᱞᱤ ᱜᱩᱜᱩᱞ ᱢᱮᱯ ᱯᱨᱚᱯᱟᱨᱞᱤ ᱵᱟᱭ ᱠᱟᱹᱢᱤᱭᱟ, ᱛᱟᱨᱯᱚᱨᱮ ᱱᱚᱰᱮ ᱞᱳᱠᱟᱞ ᱢᱮᱯ ᱢᱟ ᱡᱚᱛᱚ ᱪᱟᱭᱱᱤᱡᱽ ᱛᱮ ᱚᱞ ᱠᱚᱜᱼᱟ᱾ ᱛᱚ ᱡᱟᱦᱟᱸ ᱠᱟᱱ ᱜᱮ, ᱱᱚᱣᱟ ᱵᱷᱤᱰᱤᱭᱳ ᱱᱚᱰᱮ ᱜᱤᱧ ᱮᱱᱰ ᱮᱜᱼᱟ᱾ ᱜᱟᱯᱟ ᱠᱷᱚᱱ ᱫᱚ ᱵᱚᱸᱜᱟ ᱵᱩᱨᱩ ᱠᱟᱛᱮ ᱵᱟᱦᱨᱮ ᱥᱮᱫ ᱤᱧ ᱚᱰᱚᱠᱚᱜᱼᱟ ᱱᱟᱜ᱾ ᱛᱚ ᱡᱟᱦᱟᱸ ᱠᱟᱱᱟ, ᱱᱚᱣᱟ ᱵᱷᱤᱰᱤᱭᱳ ᱱᱚᱰᱮ ᱜᱤᱧ ᱮᱱᱰ ᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾